ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱩᱡᱷᱟᱹᱜᱼᱟ ᱠᱚᱱᱴᱨᱳᱵᱷᱟᱨᱥᱤ ᱠᱚ ᱟᱸᱡᱚᱢ ᱞᱮᱠᱷᱟᱱ᱾ ᱱᱤᱭᱟᱹ ᱞᱟᱦᱟᱨᱮ ᱢᱤᱫᱴᱟᱝ ᱟᱹᱰᱤ ᱡᱳᱨ ᱜᱮ ᱠᱚᱱᱴᱨᱳᱵᱷᱟᱨᱥᱤ ᱪᱟᱞᱟᱜ ᱠᱟᱱ ᱛᱟᱦᱮᱸᱫ ᱢᱟᱞᱛᱤ ᱢᱩᱨᱢᱩ ᱛᱤᱠᱤᱱᱟᱜ᱾ ᱚᱱᱟ ᱠᱚᱱᱴᱨᱳᱵᱷᱟᱨᱥᱤ ᱡᱟᱦᱩ ᱵᱟᱹᱭ ᱵᱟᱹᱭ ᱛᱮ ᱠᱚᱢ ᱮᱱᱟ, ᱵᱚᱱᱫ ᱩᱛᱟᱹᱨ ᱮᱱᱟ᱾ ᱛᱚ ᱚᱱᱟ ᱠᱚ ᱪᱮᱛᱟᱱ ᱨᱮᱦᱚᱸ ᱤᱧ ᱦᱚᱸ ᱵᱟᱨ ᱯᱮ ᱯᱚᱫ ᱠᱟᱛᱷᱟᱧ ᱞᱟᱹᱭ ᱞᱮᱫ ᱜᱮᱭᱟ᱾ ᱚᱱᱠᱟᱜᱮ ᱱᱤᱛᱚᱜ ᱟᱨ ᱢᱤᱫᱴᱟᱝ ᱠᱚᱱᱴᱨᱳᱵᱷᱟᱨᱥᱤ ᱪᱟᱞᱟᱜ ᱠᱟᱱᱟ, ᱱᱚᱣᱟ ᱫᱚ ᱵᱟᱨᱭᱟ ᱭᱩᱴᱩᱵᱟᱨ ᱵᱷᱤᱛᱤᱨ ᱨᱮ᱾ ᱡᱮᱦᱮᱛᱩ ᱤᱧ ᱦᱚᱸ ᱭᱩᱴᱩᱵᱟᱨ ᱠᱟᱹᱱᱟᱹᱧ, ᱟᱫᱚ ᱟᱵᱚᱨᱮᱱ ᱯᱷᱮᱢᱤᱞᱤ ᱠᱟᱱᱟ ᱠᱚ ᱩᱱᱠᱩ ᱦᱚᱸ, ᱚᱱᱟ ᱠᱷᱟᱹᱛᱤᱨ ᱱᱚᱣᱟ ᱵᱟᱨ ᱯᱮ ᱯᱚᱫ ᱠᱟᱛᱷᱟ ᱦᱟᱸᱜ ᱤᱧ ᱫᱚᱦᱚᱭᱮᱫᱼᱟ᱾ ᱚᱠᱚᱭ ᱥᱮᱫ ᱦᱚᱸ ᱤᱧ ᱫᱚ ᱦᱟᱸᱜ ᱵᱟᱹᱧ ᱞᱟᱹᱭᱟ, ᱚᱠᱟ ᱴᱷᱤᱠ ᱠᱟᱱᱟ ᱚᱱᱟ ᱜᱮ ᱦᱟᱸᱜ ᱤᱧ ᱞᱟᱹᱭᱮᱫᱼᱟ᱾ ᱟᱨ ᱵᱟᱹᱲᱤᱡ ᱟᱞᱚᱯᱮ ᱢᱚᱱᱮᱭᱟ, ᱢᱮᱱᱫᱚ ᱤᱧᱟᱹᱜ ᱞᱟᱹᱭ ᱫᱚ ᱦᱩᱭᱩᱜ ᱠᱟᱱᱟ, ᱵᱚᱱᱫ ᱛᱟᱵᱚᱱ ᱯᱮ ᱱᱚᱣᱟ ᱠᱚᱱᱴᱨᱳᱵᱷᱟᱨᱥᱤ ᱫᱚ᱾ ᱡᱟᱦᱟᱸ ᱠᱟᱱ ᱜᱮ, ᱟᱯᱮ ᱵᱷᱤᱛᱤᱨ ᱨᱮ ᱡᱟᱦᱟᱱᱟᱜ ᱜᱮ ᱦᱟᱸᱜ ᱪᱤᱠᱟᱹ ᱠᱚ, ᱱᱚᱣᱟ ᱠᱚᱱᱴᱨᱳᱵᱷᱟᱨᱥᱤ ᱫᱚ ᱵᱟᱭ ᱴᱷᱤᱠ ᱠᱟᱱᱟ᱾ ᱱᱚᱣᱟ ᱤᱫᱤ ᱠᱟᱛᱮᱫ ᱟᱯᱮ ᱦᱚᱸ ᱟᱹᱰᱤ ᱴᱮᱱᱥᱚᱱ ᱨᱮᱯᱮ ᱛᱟᱦᱮᱱᱟ, ᱢᱟᱱᱮ ᱥᱩᱠ ᱛᱮ ᱫᱟᱠᱟ ᱵᱟᱯᱮ ᱡᱚᱢ ᱫᱟᱲᱮᱭᱟᱜᱼᱟ, ᱥᱩᱠ ᱛᱮ ᱵᱟᱯᱮ ᱡᱟᱹᱯᱤᱫ ᱫᱟᱲᱮᱭᱟᱜᱼᱟ᱾ ᱟᱯᱮ ᱯᱮ ᱩᱭᱦᱟᱹᱨᱟ, ᱜᱟᱯᱟ ᱪᱮᱫ ᱤᱧ ᱵᱮᱱᱟᱣᱟ, ᱱᱚᱝᱠᱟᱭ ᱢᱮᱛᱟ ᱫᱤᱧᱟᱭ ᱛᱚ, ᱱᱚᱝᱠᱟ ᱵᱟᱯᱟ ᱱᱩᱱᱟᱹᱜ ᱮ ᱨᱚᱲ ᱠᱤᱫᱤᱧᱟᱭ, ᱜᱟᱯᱟ ᱢᱤᱫᱴᱟᱝ ᱱᱩᱭ ᱮᱜᱽᱱᱮᱥᱴ ᱨᱮ ᱱᱷᱟᱝᱠᱟᱱ ᱵᱷᱤᱰᱤᱭᱳᱧ ᱟᱹᱜᱩᱭᱟ᱾ ᱟᱢ ᱟᱨᱦᱚᱸ ᱪᱮᱫ ᱛᱟᱨᱮᱢ ᱞᱟᱹᱭᱟ, ᱦᱟᱹᱱᱤ ᱟᱨᱦᱚᱸ ᱤᱱᱟᱹ ᱯᱚᱨᱮ ᱟᱨ ᱢᱤᱫᱴᱟᱝ ᱵᱷᱤᱰᱤᱭᱳ ᱟᱹᱜᱩᱭᱟ᱾ ᱱᱚᱜᱼᱚᱭ ᱪᱟᱹᱞᱩᱭᱮᱱᱟ, ᱠᱚᱱᱴᱨᱳᱵᱷᱟᱨᱥᱤ ᱪᱟᱹᱞᱩᱭᱮᱱᱟ᱾ ᱚᱱᱟ ᱟᱹᱵᱤᱱᱟᱜ ᱵᱷᱤᱰᱤᱭᱳ ᱧᱮᱞ ᱠᱟᱛᱮᱫ ᱦᱟᱸᱜ ᱡᱟᱦᱟᱸ ᱛᱤᱱᱟᱹᱜ ᱜᱮ ᱭᱩᱴᱩᱵᱟᱨ ᱢᱮᱱᱟᱜ ᱠᱚᱣᱟ, ᱡᱟᱦᱟᱸ ᱛᱤᱱᱟᱹᱜ ᱦᱚᱲ ᱭᱩᱴᱩᱵᱽ ᱨᱮᱠᱚ ᱠᱟᱹᱢᱤᱭᱮᱫᱼᱟ, ᱢᱮᱱᱫᱚ ᱡᱷᱚᱛᱚ ᱜᱮ ᱦᱟᱸᱜ ᱭᱩᱴᱩᱵᱟᱨ, ᱡᱟᱦᱟᱸᱭ ᱠᱚᱱᱴᱮᱱᱴ ᱠᱨᱤᱭᱮᱴᱚᱨ ᱢᱮᱱᱟᱜ ᱠᱚᱣᱟ, ᱛᱚ ᱩᱱᱠᱩ ᱠᱚ ᱧᱮᱞ ᱠᱮᱜᱼᱟ, ᱵᱟᱯᱟ ᱱᱚᱝᱠᱟ ᱠᱤᱱ ᱠᱷᱟᱹᱯᱟᱹᱨᱤᱜ ᱠᱟᱱᱟ, ᱦᱟᱯᱮ ᱤᱧᱟᱹᱜ ᱚᱯᱤᱱᱤᱭᱚᱱ ᱤᱧ ᱮᱢ ᱞᱮᱜᱮ᱾ ᱟᱠᱚᱣᱟᱜ ᱚᱯᱤᱱᱤᱭᱚᱱ ᱠᱚ ᱮᱢᱟ, ᱡᱮ ᱡᱟᱦᱟᱨ ᱟᱫᱚ ᱪᱟᱹᱞᱩᱭᱮᱱᱟ ᱥᱚᱝᱥᱛᱷᱟ, ᱠᱚᱱᱴᱮᱱᱴ ᱦᱚᱸ ᱧᱟᱢ ᱮᱱᱟ, ᱪᱟᱹᱞᱩᱭᱮᱱᱟ᱾ ᱟᱫᱚ ᱚᱱᱟᱜᱮ ᱵᱚᱱᱫ ᱞᱮᱠᱷᱟᱱ ᱫᱚ ᱱᱟᱯᱟᱭᱚᱜᱼᱟ᱾ ᱤᱧ ᱢᱟ ᱦᱟᱸᱜ ᱨᱮᱜᱩᱞᱟᱨ ᱫᱷᱟᱨᱟ ᱜᱮ ᱦᱟᱸᱜ ᱢᱤᱢᱤᱫ ᱫᱤᱱ ᱢᱟ ᱥᱮᱛᱟᱜ ᱟᱹᱭᱩᱵ, ᱥᱮᱛᱟᱜ ᱟᱹᱭᱩᱵ ᱵᱷᱤᱰᱤᱭᱳ ᱦᱚᱸᱧ ᱟᱯᱞᱳᱰ ᱜᱮᱭᱟ, ᱟᱨ ᱢᱤᱢᱤᱫ ᱫᱤᱱ ᱫᱚ ᱢᱤᱢᱤᱫᱴᱟᱝ ᱤᱧ ᱟᱯᱞᱳᱰ ᱜᱮᱭᱟ᱾ ᱡᱟᱦᱳ, ᱤᱧ ᱴᱷᱮᱡ ᱫᱚ ᱡᱟᱦᱟᱱᱟᱜ ᱠᱚᱱᱴᱮᱱᱴ ᱜᱮ ᱦᱟᱸᱜ ᱯᱮ ᱧᱟᱢ ᱜᱮᱭᱟ ᱢᱤᱫᱴᱟᱝ᱾ ᱟᱫᱚ ᱛᱮᱦᱮᱧ ᱡᱟᱦᱟᱸ ᱵᱷᱤᱰᱤᱭᱳ ᱦᱟᱸᱜ ᱤᱧ ᱟᱹᱜᱩ ᱠᱟᱜᱼᱟ, ᱱᱚᱣᱟ ᱢᱟ ᱟᱹᱰᱤ ᱡᱳᱨᱥᱳᱨ ᱠᱚᱱᱴᱨᱳᱵᱷᱟᱨᱥᱤ ᱪᱟᱞᱟᱜ ᱠᱟᱱᱟ᱾ ᱯᱟᱞᱮᱧ ᱵᱷᱟᱹᱵᱤᱭᱮᱫᱼᱟ ᱱᱚᱣᱟ ᱠᱚ ᱵᱷᱤᱰᱤᱭᱳ ᱧᱮᱞ ᱠᱟᱛᱮ ᱡᱩᱫᱤ ᱱᱟᱥᱮᱱᱟᱜ ᱠᱚ ᱵᱚᱱᱫᱚᱜ ᱠᱷᱟᱱ ᱟᱨ ᱱᱚᱣᱟ ᱠᱚᱱᱴᱨᱳᱵᱷᱟᱨᱥᱤ ᱡᱩᱫᱤ ᱠᱚᱢᱚᱜᱼᱟ, ᱛᱚᱵᱮ ᱟᱹᱰᱤ ᱠᱩᱥᱤ ᱵᱩᱡᱷᱟᱹᱜᱼᱟ, ᱤᱧ ᱠᱩᱥᱤᱧ ᱵᱩᱡᱷᱟᱹᱣᱟ᱾ ᱡᱮᱦᱳ, ᱢᱤᱫᱴᱟᱝ ᱠᱚᱱᱴᱨᱳᱵᱷᱟᱨᱥᱤ ᱵᱚᱱᱫ ᱮᱱᱟ᱾ ᱱᱚᱣᱟ ᱠᱚ ᱟᱸᱡᱚᱢ ᱞᱮᱠᱷᱟᱱ, ᱢᱟᱱᱮ, ᱢᱤᱫᱴᱟᱝ ᱵᱷᱤᱰᱤᱭᱳ ᱟᱸᱡᱚᱢ ᱛᱮ ᱡᱟᱦᱟᱸ ᱞᱮᱠᱟ ᱴᱮᱱᱥᱚᱱ ᱵᱩᱡᱷᱟᱹᱜ ᱠᱟᱱᱟ ᱠᱤ ᱡᱟᱦᱟᱸ ᱞᱮᱠᱟ ᱠᱷᱟᱨᱟᱯ ᱵᱩᱡᱷᱟᱹᱜᱼᱟ, ᱟᱨᱦᱚᱸ ᱢᱤᱫᱴᱟᱝ ᱟᱸᱡᱚᱢ ᱛᱮ, ᱚᱱᱟ ᱟᱸᱡᱚᱢ ᱛᱮ ᱟᱨᱦᱚᱸ ᱛᱟᱹᱦᱩ ᱴᱮᱱᱥᱚᱱ ᱵᱩᱡᱷᱟᱹᱜᱼᱟ᱾ ᱤᱱᱟᱹ ᱛᱟᱞᱟᱨᱮ ᱡᱩᱫᱤ ᱠᱚᱢᱮᱱᱴ ᱠᱚᱵᱚᱱ ᱯᱟᱲᱦᱟᱣᱟ, ᱛᱟᱹᱦᱩ ᱴᱮᱱᱥᱚᱱ ᱵᱩᱡᱷᱟᱹᱜᱼᱟ᱾ ᱱᱚᱜᱼᱚᱭ ᱱᱚᱝᱠᱟ ᱠᱚᱱᱴᱨᱳᱵᱷᱟᱨᱥᱤ ᱫᱚ ᱴᱮᱱᱥᱚᱱ ᱟᱨ ᱴᱮᱱᱥᱚᱱ ᱜᱮ ᱮᱢᱚᱜᱼᱟ᱾ ᱟᱫᱚ ᱱᱚᱝᱠᱟ ᱜᱮ ᱠᱚᱱᱴᱨᱳᱵᱷᱟᱨᱥᱤ ᱭᱩᱴᱩᱵᱽ ᱛᱟᱞᱟᱨᱮ ᱥᱤᱨᱡᱟᱹᱣ ᱟᱠᱟᱱᱟ᱾ ᱩᱱᱠᱤᱱ ᱫᱚᱠᱤᱱ ᱦᱩᱭᱩᱜ ᱠᱟᱱᱟ ᱵᱟᱨ ᱦᱚᱲ ᱭᱩᱴᱩᱵᱟᱨ ᱫᱚ, ᱢᱤᱫᱴᱟᱝ ᱦᱩᱭᱩᱜ ᱠᱟᱱᱟᱭ ᱫᱮᱵᱮᱱ ᱦᱟᱸᱥᱫᱟ ᱟᱨ ᱢᱤᱫᱴᱟᱝ ᱦᱩᱭᱩᱜ ᱠᱟᱱᱟᱭ STOTC Hari ᱵᱟᱹᱵᱩ ᱛᱟᱹᱠᱤᱱ᱾ ᱢᱮᱱ ᱫᱚ ᱦᱟᱸᱜ ᱩᱱᱠᱤᱱ ᱵᱷᱤᱛᱤᱨ ᱨᱮ ᱡᱟᱦᱟᱸ ᱠᱚᱱᱴᱨᱳᱵᱷᱟᱨᱥᱤ ᱪᱟᱹᱞᱩ ᱟᱠᱟᱱᱟ, ᱚᱱᱟ ᱫᱚ ᱟᱹᱠᱤᱱ ᱯᱨᱟᱭᱵᱷᱮᱴ ᱢᱮᱴᱟᱨ ᱤᱫᱤ ᱠᱟᱛᱮ᱾ ᱯᱨᱟᱭᱵᱷᱮᱴ ᱢᱮᱴᱟᱨ ᱫᱚ ᱱᱚᱣᱟ, ᱟᱠᱚ ᱫᱚ ᱦᱟᱸᱜ ᱯᱮᱲᱟ ᱠᱟᱱᱟ ᱠᱚ᱾ ᱫᱮᱵᱮᱱ ᱦᱟᱸᱥᱫᱟ ᱫᱚ ᱦᱟᱸᱜ ᱡᱟᱶᱟᱭ ᱜᱚᱢᱠᱮ ᱠᱟᱱᱟᱭ᱾ STOTC ᱛᱚᱠᱚᱭ ᱢᱟᱹᱭ ᱦᱟᱸᱜ ᱮ ᱫᱚᱦᱚ ᱠᱟᱫᱮᱭᱟᱭ ᱫᱮᱵᱮᱱ ᱦᱟᱸᱥᱫᱟ᱾ ᱛᱚ ᱡᱟᱶᱟᱭ ᱜᱚᱢᱠᱮ ᱠᱷᱟᱱ ᱫᱚ ᱦᱟᱸᱜ ᱫᱩᱠ ᱥᱩᱠ ᱨᱮ ᱡᱟᱦᱟᱸ ᱛᱤᱱ ᱨᱮᱦᱚᱸ ᱡᱟᱶᱟᱭ ᱜᱚᱢᱠᱮ ᱦᱚᱸᱭ ᱫᱚᱨᱠᱟᱨᱚᱜ ᱜᱮᱭᱟ, ᱠᱤᱝᱵᱟ ᱯᱮᱲᱟ ᱵᱚᱱᱫᱷᱩ ᱦᱤᱥᱟᱹᱵ ᱛᱮ ᱦᱚᱧᱦᱟᱨ ᱛᱟᱠᱚ ᱦᱚᱸᱠᱚ ᱦᱤᱡᱩᱜ ᱜᱮᱭᱟ ᱡᱟᱶᱟᱭ ᱜᱚᱢᱠᱮ ᱚᱲᱟᱜ᱾ ᱛᱚ ᱱᱚᱜᱼᱚ ᱱᱚᱝᱠᱟ ᱡᱟᱹᱦᱩ ᱠᱚᱱᱴᱨᱳᱵᱷᱟᱨᱥᱤ ᱪᱟᱞᱟᱜ ᱠᱟᱱᱟ ᱯᱨᱟᱭᱵᱷᱮᱴ ᱢᱮᱴᱟᱨ ᱤᱫᱤ ᱠᱟᱛᱮᱫ᱾ ᱟᱫᱚ ᱤᱧ ᱱᱤᱱᱟᱹᱜ ᱠᱟᱛᱷᱟ ᱦᱟᱸᱜ ᱤᱧ ᱛᱚᱨᱡᱚᱢᱟ ᱠᱟᱜᱼᱟ, ᱢᱟᱱᱮ ST OTC ᱟᱜ ᱵᱷᱤᱰᱤᱭᱳ ᱦᱚᱸᱧ ᱧᱮᱞ ᱠᱮᱜᱼᱟ, ᱫᱮᱵᱮᱱ ᱦᱟᱸᱥᱫᱟ ᱛᱟᱹᱠᱤᱱᱟᱜ ᱵᱷᱤᱰᱤᱭᱳ ᱦᱚᱸ ᱤᱧ ᱧᱮᱞ ᱠᱮᱜᱼᱟ, ᱵᱟᱱᱟ ᱦᱚᱲᱟᱜ ᱵᱷᱤᱰᱤᱭᱳ ᱜᱮ ᱦᱟᱸᱜ ᱤᱧ ᱧᱮᱞ ᱠᱮᱜᱼᱟ᱾ ᱧᱮᱞ ᱵᱟᱲᱟ ᱠᱟᱛᱮᱫ ᱤᱧ ᱟᱹᱰᱤ ᱴᱮᱱᱥᱚᱱ ᱫᱷᱟᱨᱟ ᱜᱮ ᱵᱩᱡᱷᱟᱹᱣᱮᱱᱟ᱾ ᱴᱮᱱᱥᱚᱱ ᱫᱷᱟᱨᱟ ᱵᱩᱡᱷᱟᱹᱣᱮᱱ ᱠᱷᱟᱹᱛᱤᱨ ᱱᱚᱣᱟ ᱵᱷᱤᱰᱤᱭᱳ ᱫᱚᱧ ᱟᱹᱜᱩ ᱠᱮᱜᱼᱟ᱾ ᱱᱚᱣᱟ ᱠᱚᱱᱴᱨᱳᱵᱷᱟᱨᱥᱤ ᱵᱚᱱᱫᱚᱜ ᱠᱷᱟᱱ ᱫᱚ ᱟᱹᱰᱤ ᱱᱟᱯᱟᱭᱚᱜᱼᱟ᱾ ᱪᱮᱫᱟᱜ ᱤᱧ ᱞᱟᱹᱭᱮᱜᱼᱟ? ᱡᱟᱦᱟᱸ ᱜᱷᱚᱴᱚᱱᱟ ᱜᱷᱚᱴᱟᱣ ᱟᱠᱟᱱᱟ ᱫᱮᱵᱮᱱ ᱦᱟᱸᱥᱫᱟ ᱛᱟᱹᱠᱤᱱᱟᱜ ᱯᱷᱮᱢᱤᱞᱤ ᱨᱮ, ᱚᱱᱟ ᱜᱷᱚᱴᱚᱱᱟ ᱦᱟᱸᱜ ᱡᱮᱦᱮᱛᱩ ᱯᱮᱲᱟ ᱠᱟᱱᱟ ᱠᱤᱱ, ᱯᱮᱲᱟ ᱴᱷᱮᱡ ᱢᱟ ᱥᱮᱴᱮᱨᱚᱜ ᱜᱮᱭᱟ, ᱠᱤᱝᱵᱟ ᱦᱟᱸᱜ ᱩᱱᱤ ᱫᱮᱵᱮᱱ ᱦᱟᱸᱥᱫᱟᱭ ᱮᱨᱟ ᱡᱟᱦᱟᱸᱭ ᱢᱮᱱᱟᱜ ᱠᱤᱱᱟ, ᱩᱱᱠᱤᱱ ᱦᱟᱸᱜ ᱟᱠᱚ ᱚᱲᱟᱜ ᱨᱮ ᱱᱚᱣᱟ ᱠᱷᱚᱵᱚᱨ ᱠᱤᱱ ᱥᱮᱴᱮᱨ ᱠᱟᱜ ᱜᱮᱭᱟ, ᱠᱤᱱ ᱟᱡ ᱨᱮᱱ ᱫᱟᱫᱟ ᱛᱟᱠᱚ ᱴᱷᱮᱡ ᱦᱟᱸᱜ ᱱᱚᱣᱟ ᱠᱷᱚᱵᱚᱨ ᱠᱤᱱ ᱥᱮᱴᱮᱨ ᱠᱟᱜᱼᱟ, ᱱᱚᱝᱠᱟ ᱜᱷᱚᱴᱚᱱᱟ ᱜᱷᱚᱴᱟᱣ ᱟᱠᱟᱱᱟ᱾ ᱚᱱᱟ ᱤᱫᱤ ᱠᱟᱛᱮᱫ ᱩᱱᱠᱩ ᱦᱟᱸᱜ ᱨᱟᱹᱜᱤ ᱠᱚ ᱵᱩᱡᱷᱟᱹᱣ ᱠᱟᱜᱼᱟ, ᱚᱱᱟ ᱤᱫᱤ ᱠᱟᱛᱮᱫ ᱥᱳᱥᱟᱞ ᱢᱤᱰᱤᱭᱟ ᱨᱮ ᱮᱠᱥᱯᱳᱡᱽ ᱠᱚ ᱪᱷᱩᱴᱟᱹᱣ ᱟᱠᱟᱱᱟ᱾ ᱛᱚ ᱱᱚᱣᱟ ᱢᱟ ᱴᱷᱤᱠ ᱜᱮᱭᱟ, ᱮᱠᱥᱯᱳᱡᱽ ᱮ ᱠᱟᱱᱟ ᱵᱚᱱ, ᱩᱱᱤ ᱦᱟᱸᱜ ᱵᱩᱡᱷᱟᱹᱜ ᱵᱟᱠᱷᱨᱟ, ᱟᱵᱚᱣᱟᱜ ᱢᱚᱱᱮ ᱛᱮᱫᱚ ᱦᱟᱸᱜ ᱵᱩᱡᱷᱟᱹᱜ ᱢᱟᱭ, ᱮᱠᱥᱯᱳᱡᱽ ᱮ ᱠᱟᱹᱱᱟᱹᱧ, ᱵᱩᱡᱷᱟᱹᱣ ᱴᱷᱤᱠᱟᱹᱭ ᱢᱮ, ᱴᱷᱤᱠ ᱰᱟᱦᱟᱨ ᱛᱮ ᱛᱟᱲᱟᱢ ᱢᱮ, ᱱᱚᱜᱼᱚᱭ ᱱᱚᱝᱠᱟ᱾ ᱢᱮᱱᱠᱷᱟᱱ ᱱᱚᱜᱼᱚᱭ ᱱᱚᱣᱟ ᱡᱮ ᱴᱷᱤᱠ ᱰᱟᱦᱟᱨ ᱛᱮ ᱛᱟᱲᱟᱢ ᱨᱮᱱᱟᱜ ᱦᱚᱨ ᱫᱚ ᱮᱴᱟᱜ ᱥᱮᱱ ᱛᱮᱦᱚᱸ ᱜᱟᱱ ᱠᱚᱜ ᱜᱮᱭᱟ, ᱮᱴᱟᱜ ᱥᱮᱱ ᱛᱮᱦᱚᱸ ᱩᱱᱤ ᱦᱚᱲ ᱥᱩᱫᱷᱨᱟᱹᱣ ᱪᱮᱥᱴᱟ ᱞᱮᱠᱷᱟᱱ ᱵᱚᱱ ᱜᱟᱱ ᱠᱚᱜ ᱜᱮᱭᱟ᱾ ᱮᱴᱟᱜ ᱥᱮᱱᱛᱮ ᱢᱮᱱᱫᱚ ᱱᱚᱜᱼᱚᱭ ᱡᱮ ᱢᱚᱬᱮ ᱢᱟᱹᱡᱷᱤ ᱡᱟᱦᱟᱸ ᱦᱮᱱᱟᱜ ᱠᱚ ᱛᱟᱵᱚᱱᱟ, ᱟᱵᱚᱣᱟᱜ ᱥᱤᱥᱴᱮᱢ ᱠᱟᱞᱪᱟᱨ ᱢᱮᱱᱟᱜ ᱠᱟᱜᱼᱟ, ᱚᱱᱟ ᱛᱟᱞᱟᱛᱮ ᱟᱹᱜᱩ ᱠᱟᱛᱮ ᱡᱩᱫᱤ ᱵᱤᱪᱟᱹᱨ ᱛᱟᱞᱟ ᱛᱮᱵᱚᱱ ᱫᱩᱲᱩᱵᱼᱟ, ᱚᱱᱠᱟ ᱛᱮᱦᱚᱸ ᱢᱤᱫᱴᱟᱝ ᱥᱚᱡᱷᱮ ᱜᱟᱱᱚᱜ ᱜᱮᱭᱟ᱾ ᱢᱮᱱᱠᱷᱟᱱ ᱥᱳᱥᱟᱞ ᱢᱤᱰᱤᱭᱟ ᱨᱮ ᱱᱚᱣᱟ ᱮᱠᱥᱯᱳᱡᱽ ᱠᱟᱛᱮ ᱱᱚᱣᱟ ᱫᱚ ᱴᱷᱤᱠ ᱵᱟᱭ ᱦᱩᱭᱩᱜ ᱠᱟᱱᱟ, ᱤᱧᱟᱹᱜ ᱢᱚᱱᱮ ᱛᱮᱫᱚ ᱴᱷᱤᱠ ᱵᱟᱭ ᱦᱩᱭᱩᱜ ᱠᱟᱱᱟ᱾ ᱟᱨ ᱡᱟᱦᱟᱸ ᱫᱮᱵᱮᱱ ᱦᱟᱸᱥᱫᱟ ᱛᱤᱠᱤᱱ ᱦᱟᱸᱜ ᱡᱟᱦᱟᱸ ᱠᱟᱛᱷᱟ ᱠᱤᱱ ᱞᱟᱹᱭ ᱥᱚᱫᱚᱨ ᱠᱟᱜᱼᱟ ᱡᱮ ᱩᱱᱠᱤᱱᱟᱜ ᱯᱷᱮᱢᱤᱞᱤ ᱢᱮᱴᱟᱨ ᱠᱟᱱᱟ, ᱱᱚᱣᱟ ᱥᱳᱥᱟᱞ ᱢᱤᱰᱤᱭᱟ ᱛᱮ ᱟᱹᱜᱩ ᱠᱟᱛᱮᱫ ᱦᱟᱸᱜ ST OTC ᱛᱤᱠᱤᱱ ᱠᱤᱱ ᱵᱷᱩᱞ ᱠᱟᱜᱼᱟ, ᱱᱚᱣᱟ ᱫᱚ ᱡᱟᱦᱟᱸᱭ ᱦᱚᱸ ᱡᱩᱫᱤ ᱡᱟᱦᱟᱸᱭ ᱦᱚᱸᱭ ᱟᱸᱡᱚᱢᱟᱭ, ᱱᱚᱣᱟ ᱢᱟ ᱴᱷᱤᱠ ᱠᱟᱛᱷᱟ ᱜᱮ, ᱯᱷᱮᱢᱤᱞᱤ ᱢᱮᱴᱟᱨ ᱠᱚ ᱥᱳᱥᱟᱞ ᱢᱤᱰᱤᱭᱟ ᱨᱮ ᱟᱹᱜᱩ ᱫᱚ ᱵᱟᱭ ᱴᱷᱤᱠ ᱠᱟᱱᱟ᱾ ᱥᱳᱥᱟᱞ ᱢᱤᱰᱤᱭᱟ ᱨᱮᱢ ᱟᱹᱜᱩᱭᱟ ᱢᱤᱫᱴᱟᱝ ᱯᱷᱮᱢᱤᱞᱤ ᱢᱮᱴᱟᱨ, ᱟᱵᱚ ᱚᱲᱟᱜ ᱨᱮ ᱪᱮᱫ ᱦᱩᱭᱱᱟ, ᱡᱷᱚᱛᱚ ᱦᱚᱲᱟᱜ ᱯᱷᱮᱢᱤᱞᱤ ᱨᱮᱜᱮ ᱡᱟᱦᱟᱱᱟᱜ ᱜᱮ ᱡᱟᱦᱟᱱᱟᱜ ᱮᱴᱠᱮᱴᱚᱬᱮ ᱢᱮᱱᱟᱜ ᱠᱟᱜᱼᱟ᱾ ᱤᱧ ᱵᱟᱹᱧ ᱵᱟᱲᱟᱭᱟ ST OTC ᱛᱤᱠᱤᱱ ᱦᱟᱸᱜ ᱠᱤᱱ ᱵᱟᱯᱞᱟ ᱟᱠᱟᱱᱟ ᱥᱮ ᱵᱟᱝᱟ, ᱚᱱᱟ ᱠᱚᱫᱚ ᱦᱟᱸᱜ ᱵᱟᱹᱧ ᱵᱟᱲᱟᱭᱟ᱾ ᱢᱮᱱᱠᱷᱟᱱ ᱡᱩᱫᱤ ᱠᱤᱱ ᱵᱟᱯᱞᱟ ᱟᱠᱟᱱᱟ, ᱛᱚᱵᱮ ᱢᱟ ᱦᱟᱸᱜ ᱩᱱᱠᱤᱱ ᱦᱚᱸᱠᱤᱱ ᱵᱟᱲᱟᱭ ᱜᱮᱭᱟ ᱥᱚᱢᱚᱥᱥᱟ ᱯᱷᱮᱢᱤᱞᱤ ᱵᱷᱤᱛᱤᱨ ᱨᱮ ᱪᱮᱫ ᱦᱩᱭᱩᱜᱼᱟ᱾ ᱯᱷᱮᱢᱤᱞᱤ ᱫᱚ ᱚᱠᱟ ᱵᱚᱱ ᱢᱮᱛᱟᱜ ᱠᱟᱱᱟ? ᱟᱭᱳ ᱵᱟᱵᱟ, ᱢᱟᱱᱮ ᱰᱟᱺᱜᱩᱣᱟᱹ ᱚᱠᱛᱚ ᱨᱮ ᱡᱟᱦᱟᱸ ᱯᱷᱮᱢᱤᱞᱤ, ᱚᱱᱟ ᱦᱚᱸ ᱯᱷᱮᱢᱤᱞᱤ ᱜᱮ, ᱢᱮᱱᱠᱷᱟᱱ ᱵᱟᱯᱞᱟ ᱠᱟᱛᱮᱫ ᱪᱤᱠᱟᱹᱜ ᱠᱟᱱᱟ? ᱜᱤᱫᱽᱨᱟᱹ ᱯᱤᱫᱽᱨᱟᱹ ᱦᱩᱭᱮᱱ ᱯᱚᱨᱮ ᱥᱮᱯᱟᱨᱮᱴ ᱢᱤᱫᱴᱟᱝ ᱯᱷᱮᱢᱤᱞᱤ ᱵᱮᱱᱟᱜ ᱠᱟᱱᱟ᱾ ᱚᱸᱰᱮ ᱫᱚ ᱦᱟᱸᱜ ᱵᱟᱹᱦᱩ ᱡᱟᱢᱟᱭ, ᱢᱟᱱᱮ ᱵᱩᱰᱷᱟᱹ ᱵᱩᱰᱷᱤ, ᱚᱱᱟ ᱥᱟᱞᱟᱜ ᱛᱮ ᱵᱟᱨᱭᱟ ᱜᱟᱱ ᱜᱤᱫᱽᱨᱟᱹ ᱠᱤ ᱢᱤᱫᱴᱟᱝ ᱜᱤᱫᱽᱨᱟᱹ, ᱱᱚᱜᱼᱚ ᱱᱚᱣᱟ ᱥᱮᱯᱟᱨᱮᱴ ᱯᱷᱮᱢᱤᱞᱤ᱾ ᱚᱱᱟ ᱥᱟᱞᱟᱜ ᱛᱮ ᱟᱭᱳ ᱛᱟᱹᱱᱤᱡ ᱮ ᱛᱟᱦᱮᱱᱟ, ᱵᱟᱵᱟ ᱛᱟᱹᱱᱤᱡ ᱮ ᱛᱟᱦᱮᱱᱟ, ᱵᱟᱠᱷᱟᱡ ᱟᱭᱳ ᱵᱟᱵᱟ ᱠᱤᱱ ᱛᱟᱦᱮᱱᱟ, ᱱᱚᱜᱼᱚᱭ᱾ ᱟᱨ ᱵᱟᱠᱷᱟᱡ ᱢᱟᱲᱟᱝ ᱡᱮ ᱵᱚᱭᱦᱟ ᱠᱚ ᱥᱟᱞᱟᱜ ᱡᱚᱛᱚ, ᱚᱱᱟ ᱦᱚᱸ ᱢᱤᱫᱴᱟᱝ ᱯᱷᱮᱢᱤᱞᱤ᱾ ᱟᱫᱚ ST OTC ᱛᱟᱹᱠᱤᱱ ᱡᱩᱫᱤ ᱦᱟᱸᱜ ᱠᱤᱱ ᱰᱟᱺᱜᱩᱣᱟᱹ ᱜᱮᱭᱟ, ᱛᱚᱵᱮ ᱢᱟ ᱵᱚᱭᱦᱟ ᱛᱟᱠᱚ ᱥᱟᱞᱟᱜ ᱠᱤ ᱡᱟᱦᱟᱸᱭ ᱟᱠᱚᱨᱮᱱ ᱡᱷᱚᱛᱚ ᱯᱷᱮᱢᱤᱞᱤ ᱥᱟᱞᱟᱜ ᱢᱮᱱᱟᱜ ᱠᱤᱱᱟ, ᱟᱨ ᱡᱩᱫᱤ ᱟᱹᱠᱤᱱ ᱠᱤᱱ ᱵᱟᱯᱞᱟ ᱟᱠᱟᱱᱟ, ᱛᱚᱵᱮ ᱫᱚ ᱦᱟᱸᱜ ᱟᱡ ᱵᱟᱹᱦᱩ ᱥᱟᱞᱟᱜ ᱟᱹᱠᱤᱱ ᱢᱮᱱᱟᱜ ᱠᱤᱱᱟ, ᱚᱱᱟ ᱥᱟᱞᱟᱜ ᱛᱮ ᱟᱭᱳ ᱵᱟᱵᱟ ᱠᱤᱱ ᱛᱟᱦᱮᱸ ᱠᱚᱜᱼᱟ, ᱵᱟᱠᱷᱟᱡ ᱫᱚ ᱚᱱᱟ ᱥᱟᱞᱟᱜ ᱛᱮ ᱟᱹᱠᱤᱱ ᱨᱮᱱ ᱜᱤᱫᱽᱨᱟᱹ ᱯᱤᱫᱽᱨᱟᱹ ᱱᱚᱜᱼᱚᱭ ᱱᱚᱝᱠᱟ ᱦᱟᱸᱜ ᱠᱚ ᱛᱟᱦᱮᱸ ᱠᱚᱜᱼᱟ᱾ ᱡᱩᱫᱤ ᱦᱟᱸᱜ ᱵᱟᱯᱞᱟ ᱦᱚᱲ, ᱛᱚᱵᱮ ᱫᱚ ᱦᱟᱸᱜ ᱱᱟᱹᱭᱦᱟᱹᱨ ᱨᱮᱱᱟᱜ ᱥᱤᱪᱩᱭᱮᱥᱚᱱ ᱵᱚᱱ ᱴᱷᱤᱠᱟᱹ ᱫᱟᱲᱮᱭᱟᱜᱼᱟ, ᱱᱟᱹᱭᱦᱟᱹᱨ ᱨᱮ ᱡᱟᱢᱟᱭ ᱜᱚᱢᱠᱮᱭᱟᱜ ᱛᱤᱱᱟᱹᱜ ᱫᱚᱨᱠᱟᱨ ᱢᱮᱱᱟᱜᱼᱟ, ᱩᱱᱠᱤᱱ ᱦᱚᱸᱠᱤᱱ ᱵᱟᱲᱟᱭ ᱫᱟᱲᱮᱭᱟᱜᱼᱟ᱾ ᱱᱟᱹᱭᱦᱟᱹᱨ ᱨᱮ ᱡᱟᱢᱟᱭ ᱜᱚᱢᱠᱮᱭᱟᱜ ᱛᱤᱱᱟᱹᱜ ᱫᱚᱨᱠᱟᱨ, ᱪᱮᱫ ᱠᱚ ᱠᱟᱹᱢᱤ ᱨᱮ ᱫᱚᱨᱠᱟᱨᱚᱜᱼᱟ ᱠᱤᱱ, ᱯᱮᱲᱟ ᱵᱚᱱᱫᱷᱩ ᱡᱷᱚᱛᱚ ᱯᱷᱤᱞᱰ ᱨᱮᱜᱮ, ᱡᱷᱚᱛᱚ ᱡᱤᱱᱤᱥ ᱨᱮᱜᱮ ᱡᱟᱶᱟᱭ ᱜᱚᱢᱠᱮ ᱠᱚ ᱠᱷᱚᱡᱮ ᱜᱮᱭᱟ ᱯᱮᱲᱟ ᱵᱚᱱᱫᱷᱩ ᱦᱤᱥᱟᱹᱵ ᱛᱮ᱾ ᱚᱱᱠᱟᱜᱮ ᱡᱟᱶᱟᱭ ᱜᱚᱢᱠᱮ ᱛᱟᱹᱠᱤᱱ ᱦᱚᱸᱠᱤᱱ ᱵᱟᱲᱟᱭ ᱜᱮᱭᱟ ᱡᱮ ᱱᱟᱹᱭᱦᱟᱹᱨ ᱨᱤᱱ ᱦᱚᱲ ᱛᱤᱱᱟᱹᱜ ᱠᱚ ᱫᱚᱨᱠᱟᱨᱚᱜᱼᱟ ᱱᱚᱰᱮ ᱟᱹᱞᱤᱧᱟᱜ ᱠᱟᱹᱢᱤ ᱨᱮ, ᱠᱤ ᱚᱲᱟᱜ ᱨᱮ ᱯᱮᱲᱟ ᱵᱚᱱᱫᱷᱩ ᱛᱤᱱ ᱡᱚᱠᱷᱟᱜ ᱠᱚ ᱦᱤᱡᱩᱜᱼᱟ, ᱩᱱᱠᱩ ᱦᱚᱸ ᱯᱮᱲᱟ ᱵᱚᱱᱫᱷᱩ ᱠᱟᱱᱟ ᱠᱚ, ᱩᱱᱠᱩ ᱦᱚᱸᱠᱚ ᱦᱤᱡᱩᱜ ᱜᱮᱭᱟ᱾ ᱟᱨ ᱡᱩᱫᱤ ᱚᱱᱟ ᱠᱟᱛᱷᱟ ᱡᱩᱫᱤ ᱥᱳᱥᱟᱞ ᱢᱤᱰᱤᱭᱟ ᱨᱮᱵᱚᱱ ᱟᱹᱜᱩᱭᱟ, ᱱᱚᱣᱟ ᱢᱟ ᱯᱩᱨᱟᱹ ᱠᱷᱟᱨᱟᱯ ᱩᱛᱟᱹᱨᱚᱜ ᱠᱟᱱᱟ ᱥᱟᱹᱜᱟᱹᱭ᱾ ᱟᱨ ᱢᱤᱫ ᱫᱤᱱ ᱫᱚ ᱵᱟᱝ ᱥᱮ ᱠᱷᱟᱨᱟᱯᱚᱜᱼᱟ, ᱱᱚᱣᱟ ᱫᱚ ᱡᱩᱜᱮ ᱡᱩᱜᱮ ᱠᱷᱟᱨᱟᱯᱚᱜᱼᱟ᱾ ᱡᱩᱜᱮ ᱡᱩᱜᱮ ᱡᱟᱦᱟᱸ ᱨᱮᱜᱮ ᱧᱮᱯᱮᱞ ᱯᱤᱪᱷᱤ, "ᱵᱟᱯᱟ, ᱱᱩᱜ ᱱᱩᱭ ᱦᱚᱧᱦᱟᱨᱤᱧ ᱜᱮ ᱤᱧᱮ ᱮᱠᱥᱯᱳᱡᱽ ᱞᱤᱫᱤᱧᱟ᱾" ᱡᱟᱶᱟᱭ ᱜᱚᱢᱠᱮ ᱞᱟᱹᱭᱟᱭ, "ᱱᱩᱭ ᱦᱚᱧᱦᱟᱨᱤᱧ ᱤᱧᱮ ᱮᱠᱥᱯᱳᱡᱽ ᱞᱤᱫᱤᱧᱟᱭ, ᱟᱫᱚ ᱩᱱᱠᱩ ᱚᱲᱟᱜ ᱫᱚ ᱵᱟᱹᱧ ᱥᱮᱱᱚᱜᱼᱟ᱾" ᱱᱚᱜᱼᱚ ᱱᱚᱝᱠᱟ ᱢᱚᱱᱮ ᱨᱮ ᱦᱤᱡᱩᱜᱼᱟ᱾ ᱟᱨ ᱵᱟᱠᱷᱟᱡ ᱫᱚ ᱡᱟᱦᱟᱱᱟᱜ ᱠᱟᱛᱷᱟ ᱨᱮᱜᱮ ᱡᱟᱦᱟᱸ ᱛᱤᱱᱟᱹᱜ ᱜᱮ ᱦᱟᱸᱜ ᱛᱟᱯᱟᱢ ᱠᱷᱟᱹᱯᱟᱹᱨᱤ ᱦᱩᱭ ᱠᱚᱜᱼᱟ, ᱫᱷᱚᱨᱚ ᱡᱮ ᱯᱷᱮᱢᱤᱞᱤ ᱵᱷᱤᱛᱤᱨ ᱨᱮ, ᱡᱟᱦᱟᱱᱟᱜ ᱠᱟᱛᱷᱟ ᱨᱮᱜᱮ ᱵᱟᱹᱦᱩ ᱪᱮᱛᱟᱱ ᱨᱮ, ᱱᱤᱡᱮᱨ ᱮᱨᱟ ᱪᱮᱛᱟᱱ ᱨᱮ ᱤᱱᱟᱹ ᱠᱟᱛᱷᱟ ᱜᱮᱢ ᱞᱟᱹᱭᱟ, "ᱟᱢ ᱫᱟᱫᱟ ᱛᱟᱠᱚ ᱦᱟᱱᱠᱟ ᱯᱟᱨᱟ, ᱦᱟᱱᱠᱟ, ᱦᱟᱱᱠᱟ ᱠᱚ ᱮᱠᱥᱯᱳᱡᱽ ᱠᱤᱫᱤᱧᱟ, ᱦᱟᱱᱠᱟ᱾" ᱱᱚᱜᱼᱚᱭ ᱡᱮ ᱛᱟᱯᱟᱢ ᱠᱷᱟᱹᱯᱟᱹᱨᱤ ᱵᱩᱰᱷᱟᱹ ᱵᱩᱰᱷᱤ ᱪᱮᱛᱟᱱ ᱨᱮᱢᱟ ᱡᱩᱜᱮ ᱡᱩᱜᱮ ᱛᱟᱦᱮᱸ ᱦᱮᱡ ᱟᱠᱟᱱᱟ ᱟᱨ ᱛᱟᱦᱮᱸ ᱠᱚᱜ ᱜᱮᱭᱟ᱾ 90% ᱦᱚᱲ ᱫᱚᱠᱚ ᱛᱟᱯᱟᱢ ᱜᱮᱭᱟ, 90%᱾ ᱱᱚᱣᱟ ᱨᱤᱥᱟᱨᱪ ᱠᱟᱛᱮ ᱧᱮᱞ ᱛᱟᱵᱚᱱ ᱯᱮ, 90% ᱦᱚᱲ ᱯᱷᱮᱢᱤᱞᱤ ᱵᱷᱤᱛᱤᱨ ᱨᱮᱠᱚ ᱛᱟᱯᱟᱢᱟ᱾ ᱛᱟᱯᱟᱢ ᱚᱠᱟ ᱞᱮᱠᱟ ᱛᱟᱯᱟᱢ? ᱫᱟᱞ ᱛᱟᱯᱟᱢ ᱫᱷᱟᱹᱵᱤᱡ, ᱫᱟᱞ ᱫᱟᱞ ᱛᱟᱯᱟᱢ᱾ ᱩᱛᱩ ᱨᱮ ᱵᱩᱞᱩᱝ ᱮᱢ ᱠᱷᱟᱨᱟᱠᱟ, ᱴᱷᱟᱭ ᱢᱟᱹᱨᱤᱪ ᱮᱴᱟᱜ ᱮᱭᱟᱭ, ᱚᱱᱠᱟ ᱠᱚ ᱛᱟᱯᱟᱢ ᱜᱮᱭᱟ᱾ ᱟᱪᱪᱷᱟ, ᱛᱮᱦᱮᱧ ᱦᱟᱱᱛᱮ ᱥᱮ ᱱᱟᱛᱮ ᱠᱟᱹᱢᱤᱧ ᱪᱟᱞᱟᱣᱟ, ᱟᱨ ᱪᱮᱫ ᱠᱷᱟᱹᱛᱤᱨ ᱫᱟᱠᱟ ᱵᱟᱢ ᱤᱥᱤᱱᱟ? ᱴᱷᱟᱭ ᱢᱟᱹᱨᱤ ᱛᱷᱟᱯᱟ᱾ ᱠᱤᱝᱵᱟ ᱵᱩᱞ ᱟᱠᱟᱱᱟᱭ ᱦᱟᱸᱜ, ᱛᱮᱦᱮᱧ ᱫᱚ ᱯᱚᱨᱚᱵᱽ ᱠᱟᱱᱟ, ᱵᱩᱞ ᱟᱠᱟᱱᱟᱭ, ᱪᱮᱫ ᱠᱚᱛᱟᱨ ᱦᱟᱸᱜ ᱵᱟᱝ ᱜᱟᱱ ᱞᱮᱱᱟ, ᱴᱷᱟᱭ ᱢᱟᱹᱨᱤ ᱛᱷᱟᱯᱟ ᱠᱤ ᱦᱟᱯᱟᱛᱮ ᱫᱟᱞ, ᱱᱚᱜᱼᱚᱭ ᱡᱮ ᱫᱟᱞ ᱥᱤᱥᱴᱮᱢ᱾ ᱱᱚᱜᱼᱚᱭ ᱱᱚᱣᱟ ᱫᱚ ᱡᱩᱜᱮ ᱡᱩᱜᱮ 90% ᱦᱚᱲ ᱫᱚᱠᱚ ᱠᱚᱨᱟᱣ ᱟᱹᱜᱩᱭᱮᱫᱼᱟ᱾ ᱤᱱᱟᱹ ᱯᱚᱨᱮ ᱟᱨᱦᱚᱸ ᱠᱚ ᱥᱤᱫᱷᱟᱹ ᱨᱩᱣᱟᱹᱲᱚᱜ ᱠᱟᱱᱟ᱾ ᱟᱨ 10% ᱦᱚᱲ ᱫᱚ ᱚᱱᱮ ᱚᱱᱠᱟᱱ ᱢᱮᱴᱚᱨ ᱫᱚ ᱨᱚᱲ ᱛᱮᱠᱚ ᱵᱩᱡᱷᱟᱹᱣᱟ, "ᱟᱪᱪᱷᱟ, ᱵᱩᱞᱩᱝ ᱮᱢ ᱠᱷᱟᱨᱟ ᱠᱟᱜᱼᱟ ᱛᱚ, ᱴᱷᱤᱠ ᱜᱮᱭᱟ, ᱴᱷᱤᱠ ᱜᱮᱭᱟ, ᱵᱟᱠᱷᱟᱡ ᱫᱩᱥᱨᱟᱹ ᱩᱛᱩ ᱞᱟᱝ ᱪᱚᱸᱫᱟᱭᱟ, ᱵᱟᱠᱷᱟᱡ ᱫᱚ ᱴᱷᱤᱠ ᱜᱮᱭᱟ, ᱱᱚᱣᱟ ᱱᱚᱨᱢᱟᱞ ᱠᱟᱛᱷᱟ ᱠᱟᱱᱟ, ᱫᱩᱥᱨᱟᱹ ᱨᱮ ᱵᱩᱞᱩᱝ ᱟᱞᱚᱢ ᱠᱷᱟᱨᱟᱭᱟ", ᱱᱚᱜᱼᱚᱭ ᱱᱚᱝᱠᱟ ᱞᱟᱹᱭ ᱠᱟᱛᱮᱫ ᱠᱚ ᱴᱷᱤᱠᱟ᱾ ᱪᱮᱫᱟᱜ ᱱᱚᱣᱟ ᱠᱟᱛᱷᱟ ᱠᱚᱫᱚᱧ ᱞᱟᱹᱭᱮᱜᱼᱟ? ᱱᱚᱣᱟ ᱫᱚ ᱤᱧ ᱱᱤᱡᱮ ᱛᱤᱧ ᱟᱱᱟᱞᱤᱥᱤᱥ ᱠᱟᱜᱼᱟ, ᱟᱞᱮ ᱚᱲᱟᱜ ᱠᱚᱨᱮᱧ ᱧᱮᱞ ᱠᱟᱜᱼᱟ, ᱟᱹᱛᱩ ᱴᱚᱞᱟ ᱨᱤᱧ ᱧᱮᱞ ᱠᱟᱜᱼᱟ, ᱟᱞᱮ ᱱᱤᱡᱮᱨ ᱯᱷᱮᱢᱤᱞᱤ, ᱤᱧ ᱟᱭᱳ, ᱤᱧ ᱵᱟᱵᱟ, ᱤᱧ ᱵᱟᱵᱟ ᱛᱟᱦᱮᱸ ᱡᱚᱠᱷᱟᱜ, ᱱᱤᱛ ᱢᱟ ᱤᱧ ᱵᱟᱵᱟ ᱵᱟᱹᱱᱩᱜ ᱮᱭᱟ, ᱤᱧ ᱵᱟᱵᱟ ᱛᱟᱦᱮᱸ ᱡᱚᱠᱷᱟᱜ ᱤᱧ ᱟᱭᱳ ᱛᱟᱹᱠᱤᱱ ᱚᱱᱠᱟ ᱜᱮᱠᱤᱱ ᱛᱟᱯᱟᱢ ᱵᱟᱲᱟᱜ ᱛᱟᱦᱮᱸᱜᱼᱟ, ᱫᱟᱞ ᱟᱛᱮᱫ ᱠᱤᱱ ᱛᱟᱯᱟᱢ ᱛᱟᱦᱮᱸᱜᱼᱟ᱾ ᱛᱚ ᱚᱱᱟ ᱠᱚᱧ ᱧᱮᱞ ᱠᱟᱜᱼᱟ᱾ ᱯᱨᱟᱭ ᱢᱮᱠᱥᱤᱢᱟᱢ ᱛᱟᱯᱟᱢ ᱢᱟᱱᱮ ᱫᱚ ᱚᱱᱠᱟ ᱜᱮ, ᱱᱚᱝᱠᱟ ᱵᱩᱡᱷᱟᱹ ᱵᱩᱡᱷᱤ ᱥᱤᱥᱴᱮᱢ ᱫᱚ ᱵᱟᱝᱟ᱾ ᱟᱫᱚ ᱵᱩᱞ ᱟᱛᱮᱫ ᱠᱤᱱ ᱛᱟᱯᱟᱢ ᱛᱟᱦᱮᱸᱫ ᱛᱚ᱾ ᱟᱪᱪᱷᱟ, ᱟᱞᱮ ᱡᱚᱠᱷᱟᱡ ᱱᱤᱛᱚᱜ ᱤᱧ ᱫᱷᱚᱨᱟ ᱡᱩ, ᱟᱹᱞᱤᱧ ᱡᱟᱦᱟᱸ ᱛᱤᱥ ᱜᱮ ᱡᱩᱫᱤ ᱱᱟᱥᱮᱱᱟᱜ ᱚᱱᱠᱟ ᱢᱟ ᱡᱮᱛᱮ ᱠᱚᱢᱮᱰᱤ ᱠᱟᱛᱮᱫ ᱦᱚᱸ, ᱡᱮᱛᱮ ᱨᱟᱹᱥᱠᱟᱹ ᱯᱷᱮᱢᱤᱞᱤ ᱠᱟᱛᱮᱫ ᱦᱚᱸ ᱱᱟᱥᱮᱱᱟᱜ ᱚᱱᱠᱟ ᱢᱟ ᱨᱮᱜᱮᱲ ᱡᱷᱮᱜᱮᱲ ᱢᱟ ᱛᱟᱦᱮᱱ ᱜᱮᱭᱟ᱾ ᱟᱫᱚ ᱚᱱᱟᱜᱮ ᱨᱮᱜᱮᱲ ᱡᱷᱮᱜᱮᱲ ᱠᱷᱟᱱ ᱫᱚ ᱟᱹᱞᱤᱧ ᱫᱚ ᱛᱟᱯᱟᱢ ᱫᱚ ᱵᱟᱝᱟ, ᱚᱱᱟ ᱜᱟᱰ ᱜᱩᱰ ᱜᱷᱚᱞᱴᱟ ᱜᱷᱚᱞᱴᱤ ᱛᱟᱯᱟᱢ ᱫᱚ ᱵᱟᱝᱟ, ᱟᱹᱞᱤᱧ ᱫᱚ ᱵᱩᱡᱷᱟᱹ ᱵᱩᱡᱷᱤ ᱛᱟᱯᱟᱢ ᱛᱟᱹᱞᱤᱧ, ᱠᱤ ᱠᱷᱟᱹᱯᱟᱹᱨᱤ ᱧᱚᱜ ᱨᱚᱦᱮᱫ ᱧᱚᱜ ᱛᱟᱯᱟᱢ, ᱱᱮᱜᱼᱮ ᱱᱤᱝᱠᱟᱹ ᱟᱹᱞᱤᱧᱟᱜ ᱛᱟᱯᱟᱢ ᱫᱚ ᱦᱟᱸᱜ᱾ ᱛᱚ ᱤᱧᱟᱹᱜ ᱱᱚᱣᱟ ᱫᱩᱧ ᱞᱟᱹᱭᱮᱜᱼᱟ, ᱦᱚᱲᱟᱜ ᱫᱚ ᱦᱟᱸᱜ ᱵᱟᱹᱧ ᱞᱟᱹᱭᱮᱜᱼᱟ᱾ ᱛᱚ ᱱᱚᱝᱠᱟ 10% ᱠᱚ ᱢᱮᱱᱟᱜ ᱠᱚᱜᱮᱭᱟ ᱱᱚᱝᱠᱟᱱ ᱠᱚ, ᱮᱱᱛᱮ ᱨᱮᱦᱚᱸ ᱛᱤᱨᱤ ᱯᱩᱨᱩᱥ ᱫᱚ ᱛᱤᱨᱤ ᱯᱩᱨᱩᱥ ᱜᱮ, ᱩᱱᱠᱤᱱ ᱫᱚ ᱦᱟᱸᱜ ᱵᱟᱹᱠᱤᱱ ᱵᱷᱤᱱᱟᱹᱜ ᱠᱟᱱᱟ᱾ ᱦᱚᱸ, ᱡᱩᱫᱤ ᱟᱹᱰᱤ ᱵᱟᱹᱲᱛᱤ ᱟᱠᱟᱱᱟ, ᱚᱱᱠᱟᱱ ᱜᱷᱚᱴᱚᱱᱟ ᱟᱹᱰᱤ ᱵᱟᱹᱲᱛᱤ ᱟᱠᱟᱱᱟ, ᱚᱱᱮ ᱚᱱᱟ ᱠᱮᱥ ᱨᱮᱜᱮ ᱰᱤᱵᱷᱚᱨᱥ ᱟᱨ ᱵᱟᱝ ᱢᱟᱱᱮ ᱵᱷᱤᱱᱟᱹᱜ ᱠᱟᱱᱟ ᱠᱚ, ᱢᱮᱱᱠᱷᱟᱱ ᱟᱹᱰᱤ ᱜᱟᱱ ᱫᱚ ᱵᱟᱠᱚ ᱵᱷᱤᱱᱟᱹᱜ ᱠᱟᱱᱟ᱾ ᱚᱱᱠᱟᱱ ᱠᱮᱥ ᱡᱩᱫᱤ 10ᱴᱤ ᱵᱚᱱ ᱦᱟᱛᱟᱣᱟ, ᱛᱟᱯᱟᱢ ᱠᱮᱥ, ᱢᱟᱱᱮ ᱵᱟᱨ ᱦᱚᱲ ᱜᱟᱱ ᱜᱮ, ᱵᱟᱠᱷᱟᱡ ᱫᱚ ᱢᱤᱫ ᱦᱚᱲ ᱜᱟᱱ ᱚᱠᱚᱭ ᱡᱩᱫᱤ ᱵᱷᱤᱱᱟᱹ ᱠᱷᱟᱱᱮ ᱵᱷᱤᱱᱟᱹ ᱜᱚᱫ ᱱᱟᱭ, ᱵᱟᱠᱷᱟᱡ ᱫᱚ ᱱᱚ ᱞᱩᱠ ᱫᱚ ᱦᱟᱸᱜ ᱠᱚ ᱢᱮᱥᱟ ᱨᱩᱣᱟᱹᱲᱚᱜ ᱠᱟᱱᱟ, ᱵᱩᱡᱷᱟᱹᱣ ᱨᱩᱣᱟᱹᱲᱮᱫᱼᱟ ᱠᱚ᱾ ᱟᱨ ᱡᱟᱦᱟᱸ ᱛᱤᱱ ᱚᱠᱛᱚ ᱰᱤᱵᱷᱚᱨᱥ ᱠᱮᱥ ᱦᱚᱸ ᱪᱟᱞᱟᱜ ᱠᱟᱱᱟ ᱥᱮ ᱠᱳᱨᱴ ᱛᱮ, ᱠᱳᱨᱴ ᱨᱮᱦᱚᱸ ᱩᱱᱠᱩ ᱴᱟᱭᱤᱢ ᱠᱚ ᱮᱢᱟ ᱠᱚ ᱠᱟᱱᱟ, ᱟᱯᱮ ᱢᱟᱲᱟᱝ ᱟᱯᱮ ᱟᱯᱮ ᱵᱷᱤᱛᱤᱨ ᱨᱮ ᱵᱩᱡᱷᱟᱹᱜ ᱯᱮ, ᱪᱮᱫ ᱪᱤᱠᱟᱹ ᱟᱠᱟᱱᱟ, ᱟᱹᱵᱤᱱ ᱢᱮᱥᱟ ᱨᱩᱣᱟᱹᱲᱚᱜ ᱵᱤᱱ᱾ ᱩᱱᱠᱩ ᱵᱟᱨ ᱵᱟᱨ ᱠᱚ ᱪᱮᱥᱴᱟᱭᱟ, ᱩᱱᱠᱤᱱ ᱵᱟᱨᱭᱟ ᱯᱷᱮᱢᱤᱞᱤ, ᱢᱟᱱᱮ ᱵᱟᱨᱭᱟ ᱢᱟ ᱵᱟᱝᱟ, ᱢᱤᱫᱴᱟᱝ ᱯᱷᱮᱢᱤᱞᱤ ᱜᱮ ᱵᱩᱰᱷᱟᱹ ᱵᱩᱰᱷᱤ, ᱩᱱᱠᱤᱱ ᱠᱤᱱ ᱢᱮᱥᱟ ᱨᱩᱣᱟᱹᱲᱚᱜ ᱢᱟ, ᱟᱞᱚ ᱠᱤᱱ ᱟᱞᱟᱜᱚᱜ ᱢᱟ᱾ ᱪᱮᱫᱟᱜ ᱥᱮ ᱟᱞᱟᱜ ᱮᱱ ᱠᱷᱟᱱ ᱜᱮ ᱜᱤᱫᱽᱨᱟᱹᱣᱟᱜ ᱯᱷᱤᱭᱩᱪᱟᱨ ᱡᱷᱚᱛᱚ ᱱᱚᱥᱴᱚ ᱪᱟᱵᱟᱜᱼᱟ ᱥᱮ᱾ ᱚᱱᱟ ᱢᱮᱥᱟ ᱵᱟᱠᱷᱨᱟ ᱠᱚ ᱪᱮᱥᱴᱟᱭᱟ ᱩᱱᱠᱩ ᱠᱳᱨᱴ ᱵᱟᱞᱟ ᱦᱚᱸ᱾ ᱩᱛᱤ ᱜᱮ ᱡᱩᱫᱤ ᱚᱥᱩᱵᱤᱫᱷᱟ ᱜᱮᱭᱟ, ᱛᱚᱵᱮ ᱫᱚᱠᱚ ᱵᱷᱤᱱᱟᱹ ᱠᱤᱱᱟ, ᱟᱨ ᱵᱟᱝ ᱰᱤᱵᱷᱚᱨᱥ ᱵᱟᱠᱷᱨᱟ ᱠᱚ ᱥᱟᱭᱤᱱ ᱜᱚᱫ ᱠᱟᱜᱼᱟ᱾ ᱱᱚᱜᱼᱚᱭ ᱱᱚᱝᱠᱟ ᱠᱟᱛᱷᱟ᱾ ᱛᱚᱵᱮ ᱫᱚ ᱱᱚᱰᱮ ᱫᱚ ᱦᱟᱸᱜ 90% ᱦᱚᱲ ᱫᱚ ᱱᱚᱝᱠᱟᱱ ᱜᱷᱚᱴᱚᱱᱟ ᱫᱚ ᱦᱟᱸᱜ ᱡᱷᱚᱛᱚ ᱦᱚᱲᱟᱜ ᱯᱷᱮᱢᱤᱞᱤ ᱨᱮᱜᱮ ᱜᱷᱚᱴᱟᱜ ᱠᱟᱱᱟ, ᱟᱨ ᱫᱩᱥᱨᱟᱹ ᱠᱚ ᱢᱮᱥᱟ ᱨᱩᱣᱟᱹᱲᱚᱜ ᱠᱟᱱᱟ᱾ 10% ᱫᱚ ᱦᱟᱸᱜ ᱱᱚᱨᱢᱟᱞ ᱧᱚᱜ ᱜᱷᱚᱴᱚᱱᱟ ᱜᱷᱚᱴᱟᱜ ᱠᱟᱱᱟ, ᱩᱱᱠᱩ ᱫᱚ ᱴᱷᱤᱠ ᱴᱷᱟᱠ ᱜᱮ᱾ ᱛᱚ ᱱᱚᱜᱼᱚᱭ ᱱᱚᱣᱟ, ᱟᱨ ᱱᱚᱣᱟ ᱢᱮᱴᱟᱨ ᱡᱮ ᱟᱵᱚ ᱫᱤᱥᱚᱢ ᱛᱟᱞᱟᱨᱮ ᱟᱹᱜᱩ ᱠᱟᱛᱮ ᱥᱳᱥᱟᱞ ᱢᱤᱰᱤᱭᱟ ᱨᱮᱵᱚᱱ ᱨᱚᱲᱟ, ᱱᱚᱣᱟ ᱠᱚᱫᱚ ᱤᱧᱟᱹᱜ ᱢᱚᱱᱮ ᱛᱮᱫᱚ ᱦᱟᱸᱜ ᱴᱷᱤᱠ ᱵᱟᱝ ᱠᱟᱱᱟ᱾ ᱤᱧ ᱦᱟᱸᱜ ᱴᱷᱤᱠ ᱵᱟᱹᱧ ᱵᱩᱡᱷᱟᱹᱣ ᱞᱮᱜᱼᱟ᱾ ᱟᱹᱰᱤᱜᱟᱱ ᱦᱚᱲ ᱦᱚᱸ ᱦᱟᱸᱜ ᱱᱚᱣᱟ ᱫᱚ ᱴᱷᱤᱠ ᱫᱚ ᱵᱟᱠᱚ ᱵᱩᱡᱷᱟᱹᱣ ᱜᱮᱭᱟ᱾ ᱡᱮᱛᱠᱤ ᱠᱚ ᱵᱟᱯᱞᱟ ᱠᱟᱱᱟ, ᱩᱱᱠᱩ ᱫᱚᱠᱚ ᱴᱷᱤᱠᱟᱹ ᱫᱟᱲᱮᱭᱟᱜ ᱠᱟᱱᱟ᱾ ᱰᱟᱺᱜᱩᱣᱟᱹ ᱠᱚ ᱫᱚᱠᱚ ᱴᱷᱤᱠᱟᱹ ᱫᱟᱲᱮᱭᱟᱜᱼᱟ ᱥᱮ ᱵᱟᱝᱟ, ᱢᱮᱱᱠᱷᱟᱱ ᱵᱟᱯᱞᱟ ᱠᱚ ᱫᱚᱠᱚ ᱴᱷᱤᱠᱟᱹ ᱫᱟᱲᱮᱭᱟᱜᱼᱟ᱾ ᱡᱟᱦᱟᱸᱭ ᱠᱚᱯᱮ ᱵᱟᱯᱞᱟ ᱟᱠᱟᱱᱟ, ᱱᱚᱣᱟ ᱡᱮᱦᱮᱛᱩ ᱵᱟᱨ ᱦᱚᱲ, ᱵᱩᱰᱷᱟᱹ ᱵᱩᱰᱷᱤ ᱫᱚ ᱵᱟᱨᱭᱟ ᱢᱟᱭᱤᱱᱰ ᱠᱟᱱᱟ ᱥᱮ, ᱦᱟᱹᱱᱤ ᱪᱮᱫ ᱛᱟᱨᱮ ᱩᱭᱦᱟᱹᱨᱮᱜᱼᱟ, ᱤᱧ ᱪᱮᱫ ᱛᱟᱨᱮᱧ ᱩᱭᱦᱟᱹᱨᱮᱜᱼᱟ, ᱡᱩᱫᱤ ᱵᱟᱨᱭᱟ ᱢᱟᱭᱤᱱᱰ ᱯᱩᱨᱟᱹ ᱢᱮᱪ ᱮᱱᱟ, ᱛᱚᱵᱮ ᱫᱚ ᱚᱸᱰᱮ ᱫᱚ ᱛᱟᱯᱟᱢ ᱠᱷᱟᱹᱯᱟᱹᱨᱤ ᱨᱮᱫᱚ ᱴᱳᱴᱟᱞ ᱵᱟᱝ ᱠᱷᱚᱱ ᱵᱟᱝ ᱞᱟᱹᱭ ᱜᱟᱱᱚᱜᱚᱜᱼᱟ᱾ ᱟᱨ ᱡᱩᱫᱤ ᱵᱟᱨᱭᱟ ᱢᱟᱭᱤᱱᱰ ᱴᱳᱴᱟᱞ ᱢᱟᱱᱮ ᱯᱩᱨᱟᱹ ᱵᱟᱝ ᱢᱮᱥᱟ ᱞᱮᱱᱟ, ᱛᱚᱵᱮ ᱫᱚ ᱦᱟᱸᱜ ᱛᱟᱯᱟᱢ ᱠᱷᱟᱹᱯᱟᱹᱨᱤ ᱫᱚ ᱛᱟᱦᱮᱱ ᱜᱮᱭᱟ, ᱢᱮᱱᱠᱷᱟᱱ ᱥᱚᱝᱥᱟᱨ ᱦᱚᱸ ᱛᱟᱦᱮᱱ ᱜᱮᱭᱟ᱾ ᱛᱟᱯᱟᱢ ᱠᱷᱟᱹᱯᱟᱹᱨᱤ ᱛᱟᱦᱮᱱ ᱜᱮᱭᱟ, ᱥᱚᱝᱥᱟᱨ ᱦᱚᱸ ᱛᱟᱦᱮᱱ ᱜᱮᱭᱟ᱾ ᱚᱱᱮ ᱵᱟᱠᱚ ᱞᱟᱹᱭᱟ, ᱞᱟᱹᱭᱟᱠᱚ, ᱥᱟᱹᱨᱤ ᱞᱮᱠᱟ ᱦᱚᱸᱢ ᱵᱩᱡᱷᱟᱹᱣᱟ, ᱮᱲᱮ ᱞᱮᱠᱟ ᱦᱚᱸᱢ ᱵᱩᱡᱷᱟᱹᱣᱟ, ᱡᱮ ᱛᱟᱯᱟᱢ ᱠᱷᱟᱹᱯᱟᱹᱨᱤ ᱵᱟᱹᱱᱩᱜ ᱠᱷᱟᱱ ᱫᱚ ᱥᱚᱝᱥᱟᱨ ᱵᱟᱹᱱᱩᱜᱼᱟ, ᱢᱟᱱᱮ ᱥᱚᱝᱥᱟᱨ ᱵᱟᱝ ᱪᱟᱞᱟᱜᱼᱟ, ᱠᱤ ᱛᱟᱯᱟᱢᱟᱢ ᱚᱨᱛᱷᱚ ᱫᱚ ᱟᱨ ᱩᱱᱤᱢ ᱫᱩᱞᱟᱹᱲᱟᱭ ᱠᱟᱱ ᱠᱷᱟᱹᱛᱤᱨ ᱛᱚ ᱩᱱᱤ ᱥᱟᱞᱟᱜ ᱮᱢ ᱛᱟᱯᱟᱢ ᱠᱟᱱᱟ᱾ ᱱᱚᱜᱼᱚᱭ ᱱᱚᱝᱠᱟ ᱦᱚᱸᱠᱚ ᱞᱟᱹᱭᱟ ᱟᱹᱰᱤᱜᱟᱱ᱾ ᱟᱫᱚ ᱱᱚᱣᱟ ᱠᱚᱫᱚ ᱛᱤᱱᱟᱹᱜ ᱵᱷᱩᱞ ᱛᱤᱱᱟᱹᱜ ᱴᱷᱤᱠ, ᱚᱠᱚᱭ ᱚᱠᱟ ᱞᱮᱠᱟ ᱠᱚ ᱩᱭᱦᱟᱹᱨᱮᱜᱼᱟ, ᱤᱧ ᱫᱚ ᱚᱱᱠᱟ ᱠᱚᱫᱚ ᱵᱟᱹᱧ ᱩᱭᱦᱟᱹᱨᱟ ᱡᱮ ᱥᱚᱝᱥᱟᱨ ᱢᱟᱱᱮ ᱜᱮ ᱦᱟᱸᱜ ᱛᱟᱯᱟᱢ, ᱚᱱᱠᱟ ᱠᱚᱫᱚ ᱵᱟᱝᱟ᱾ ᱵᱩᱡᱷᱟᱹᱣ, ᱟᱱᱰᱟᱨᱥᱴᱮᱱᱰᱤᱝ ᱯᱟᱣᱟᱨ ᱛᱟᱦᱮᱸ ᱫᱚᱨᱠᱟᱨ, ᱵᱩᱡᱷᱟᱹᱣ ᱛᱤᱭᱳᱜ ᱫᱚᱨᱠᱟᱨ᱾ ᱛᱚ ᱚᱱᱟ ᱦᱩᱭᱩᱜ ᱠᱟᱱᱟ ᱠᱟᱛᱷᱟ᱾ ᱟᱫᱚ ᱚᱱᱟᱜᱮ ᱟᱹᱰᱤᱜᱟᱱ ᱦᱚᱲᱟᱜ ᱯᱷᱮᱢᱮᱞᱤ ᱨᱮ ᱱᱚᱝᱠᱟ ᱜᱷᱚᱴᱚᱱᱟ ᱫᱚ ᱜᱷᱚᱴᱟᱜ ᱠᱟᱱᱟ, ᱢᱮᱥᱟ ᱨᱩᱣᱟᱹᱲᱚᱜ ᱠᱟᱱᱟ ᱠᱚ᱾ ᱱᱚᱜᱼᱚᱭ ᱡᱮ ᱵᱞᱮᱢ ᱡᱤᱱᱤᱥ, ᱥᱳᱥᱟᱞ ᱢᱤᱰᱤᱭᱟ ᱨᱮ ᱵᱞᱮᱢ ᱠᱚ, ᱱᱚᱣᱟ ᱠᱚᱫᱚ ᱵᱟᱭ ᱴᱷᱤᱠ ᱠᱟᱱᱟ᱾ ᱱᱚᱣᱟ ᱠᱚ ᱠᱚᱱᱴᱨᱳᱵᱷᱟᱨᱥᱤ ᱫᱚ ᱵᱚᱱᱫ ᱞᱮᱠᱷᱟᱱ ᱱᱟᱯᱟᱭᱚᱜᱼᱟ, ᱟᱨ ᱵᱚᱱᱫ ᱩᱛᱟᱹᱨ ᱠᱟᱜ ᱯᱮ᱾ ᱟᱯᱮ ᱵᱷᱤᱛᱤᱨ ᱨᱮᱱᱟᱜ ᱯᱨᱚᱵᱞᱮᱢ ᱠᱟᱱᱟ, ᱯᱷᱮᱢᱮᱞᱤ ᱢᱮᱴᱟᱨ ᱠᱟᱱᱟ, ᱫᱩᱲᱩᱵ ᱠᱟᱛᱮᱫ ᱢᱟᱹᱡᱷᱤ ᱯᱟᱨᱜᱟᱱᱟ ᱛᱟᱞᱟᱨᱮ ᱫᱩᱲᱩᱵ ᱠᱟᱛᱮᱫ ᱟᱯᱮ ᱱᱚᱣᱟ ᱥᱚᱡᱷᱮᱭ ᱯᱮ, ᱪᱮᱫ ᱪᱤᱠᱟᱹ ᱠᱟᱱᱟ ᱪᱮᱫ ᱵᱟᱝ, ᱚᱱᱟ ᱠᱷᱟᱱ ᱫᱚ ᱵᱮᱴᱚᱨᱚᱜᱼᱟ᱾ ᱟᱨ ᱵᱟᱠᱷᱟᱡ ᱢᱟ ᱱᱚᱣᱟ ᱱᱚᱝᱠᱟᱭ ᱠᱷᱟᱱ ᱯᱮᱲᱟ ᱥᱟᱹᱜᱟᱹᱭ ᱦᱚᱸ ᱛᱚᱯᱟᱜᱚᱜᱼᱟ, ᱛᱟᱭᱚᱢ ᱵᱤᱫᱟᱹᱞ ᱜᱤᱫᱽᱨᱟᱹ ᱯᱤᱫᱽᱨᱟᱹ ᱪᱮᱛᱟᱱ ᱨᱮ ᱤᱯᱷᱮᱠᱴ ᱦᱚᱸ ᱯᱟᱲᱟᱜᱼᱟ᱾ ᱱᱚᱜᱼᱚᱭ ᱱᱚᱝᱠᱟ ᱜᱷᱚᱴᱚᱱᱟ ᱜᱷᱚᱴᱟᱜᱼᱟ ᱟᱜᱟᱢ ᱫᱤᱱ ᱨᱮ᱾ ᱟᱫᱚ ᱩᱱ ᱡᱚᱠᱷᱟᱜ ᱫᱚ ᱪᱮᱫ ᱮᱢ ᱪᱤᱠᱟᱹᱭᱟ? ᱩᱱ ᱡᱚᱠᱷᱟᱜ ᱢᱟ ᱡᱚᱛᱚᱱᱟᱜ ᱪᱟᱵᱟ ᱠᱚᱜᱼᱟ᱾ ᱩᱱ ᱡᱚᱠᱷᱟᱜ ᱱᱟᱹᱭ ᱦᱚᱸ ᱤᱱᱟᱹ ᱢᱤᱫᱴᱟᱝ ᱠᱟᱛᱷᱟ ᱜᱮ ᱥᱟᱵ ᱩᱨᱤᱡᱟᱭ, ᱱᱟᱹᱭ ᱦᱚᱸ ᱢᱤᱫᱴᱟᱝ ᱠᱟᱛᱷᱟ ᱜᱮ ᱥᱟᱵ ᱩᱨᱤᱡᱟᱭ᱾ ᱚᱱᱟ ᱠᱷᱟᱹᱛᱤᱨ ᱟᱨ ᱱᱚᱜᱼᱚᱭ ᱡᱮ ᱤᱜᱳ ᱡᱤᱱᱤᱥᱴᱟ ᱢᱮᱱᱟᱜ ᱠᱟᱜ ᱫᱚ ᱢᱟᱭᱤᱱᱰ ᱨᱮ, ᱡᱮ ᱨᱟᱹᱜᱤ, ᱱᱚᱣᱟ ᱨᱟᱹᱜᱤ ᱫᱚ ᱟᱹᱰᱤ ᱫᱤᱱ ᱫᱚ ᱵᱟᱝ ᱪᱟᱞᱟᱜᱼᱟ᱾ ᱱᱚᱜᱼᱚᱭ ᱧᱮᱞ ᱯᱮ, ᱛᱮᱦᱮᱧ ᱦᱟᱸᱜ ᱵᱤᱱ ᱨᱟᱹᱜᱤ ᱟᱠᱟᱱᱟ, ᱨᱟᱯᱟᱜᱤ ᱟᱠᱟᱱᱟ, ᱛᱮᱦᱮᱧ ᱦᱟᱸᱜ ᱵᱤᱱ ᱠᱷᱟᱹᱯᱟᱹᱨᱤᱜ ᱠᱟᱱᱟ, ᱛᱮᱦᱮᱧ ᱵᱷᱤᱰᱤᱭᱳ ᱦᱟᱹᱱᱤ ᱢᱤᱫᱴᱟᱝ ᱮ ᱵᱮᱱᱟᱣᱮᱫᱼᱟ, ᱟᱹᱵᱤᱱ ᱨᱤᱯᱞᱟᱭ, ᱱᱟᱹᱭ ᱢᱤᱫᱴᱟᱝ ᱱᱟᱹᱭ ᱨᱤᱯᱞᱟᱭ, ᱱᱚᱜᱼᱚᱭ ᱡᱮ ᱪᱟᱹᱞᱩ ᱟᱠᱟᱱᱟ, ᱢᱤᱫ ᱥᱮᱨᱢᱟ ᱯᱚᱨᱮ ᱱᱚᱣᱟ ᱰᱮᱴ ᱜᱮ ᱚᱞ ᱫᱚᱦᱚ ᱠᱟᱜ ᱵᱤᱱ᱾ ᱛᱮᱦᱮᱧᱟᱜ ᱰᱮᱴ ᱛᱤᱱᱟᱹᱜ ᱠᱟᱱᱟ? ᱛᱮᱦᱮᱧ 14 ᱛᱟᱹᱨᱤᱠᱷ ᱠᱟᱱᱟ, ᱱᱚᱵᱷᱮᱢᱵᱚᱨ 14, 2025᱾ ᱱᱚᱵᱷᱮᱢᱵᱚᱨ 14, 2026 ᱛᱮ ᱩᱱ ᱡᱚᱠᱷᱟᱜ ᱟᱹᱵᱤᱱ ᱵᱟᱨ ᱦᱚᱲᱟᱜ ᱥᱤᱪᱩᱭᱮᱥᱚᱱ ᱚᱠᱟ ᱞᱮᱠᱟ ᱛᱟᱦᱮᱸ ᱠᱚᱜᱼᱟ, ᱩᱱ ᱡᱚᱠᱷᱟᱜ ᱧᱮᱞ ᱵᱤᱱ᱾ ᱦᱩᱭ ᱫᱟᱲᱮᱭᱟᱜᱼᱟ ᱟᱹᱵᱤᱱ ᱢᱤᱫ ᱴᱷᱮᱡ ᱫᱩᱲᱩᱵ ᱠᱟᱛᱮ ᱫᱟᱠᱟ ᱵᱤᱱ ᱡᱚᱢᱮᱜᱼᱟ, ᱦᱩᱭ ᱫᱟᱲᱮᱭᱟᱜᱼᱟ ᱟᱹᱵᱤᱱ ᱪᱮᱫ ᱛᱮ ᱟᱨ ᱵᱤᱱ ᱪᱤᱠᱟᱹᱭᱮᱜᱼᱟ, ᱦᱩᱭ ᱫᱟᱲᱮᱭᱟᱜᱼᱟ ᱟᱹᱵᱤᱱ ᱵᱷᱤᱛᱤᱨ ᱨᱮ ᱥᱟᱹᱜᱟᱹᱭ ᱵᱚᱫᱚᱞ ᱠᱚᱜᱼᱟ, ᱱᱚᱣᱟ ᱨᱟᱹᱜᱤ ᱵᱟᱝ ᱛᱟᱦᱮᱸ ᱠᱚᱜᱼᱟ, ᱚᱱᱠᱟ ᱥᱤᱪᱩᱭᱮᱥᱚᱱ ᱦᱮᱡ ᱠᱚᱜᱼᱟ᱾ ᱚᱱᱟ ᱠᱷᱟᱹᱛᱤᱨ ᱡᱮ ᱛᱮᱦᱮᱧᱟᱜ ᱨᱟᱹᱜᱤ ᱡᱮ ᱡᱩᱜᱮ ᱡᱩᱜᱮ ᱛᱟᱦᱮᱸ ᱠᱚᱜᱼᱟ, ᱚᱱᱟ ᱫᱚ ᱵᱟᱝᱟ᱾ ᱢᱟᱹᱱᱢᱤ ᱠᱟᱱᱟ ᱵᱚᱱ, ᱦᱟᱴ ᱠᱟᱱᱟ ᱱᱚᱣᱟ, ᱦᱟᱸᱰᱮ ᱢᱮᱢᱳᱨᱤ ᱢᱮᱱᱟᱜᱼᱟ, ᱱᱚᱣᱟ ᱢᱮᱢᱳᱨᱤ ᱦᱚᱸ ᱤᱨᱮᱡᱚᱜ ᱜᱮᱭᱟ, ᱟᱹᱰᱤ ᱫᱤᱱᱟᱜ ᱠᱟᱛᱷᱟ ᱫᱚ ᱤᱨᱮᱡᱚᱜ ᱜᱮᱭᱟ᱾ ᱡᱮ ᱱᱤᱛᱚᱜ ᱢᱮᱢᱳᱨᱤ ᱨᱮ ᱥᱮᱵᱷ ᱮᱱᱟ, ᱱᱤᱝᱠᱟᱹ ᱜᱮ ᱛᱟᱦᱮᱱᱟ ᱫᱤᱱ, ᱵᱟᱝ᱾ ᱢᱮᱢᱳᱨᱤ ᱫᱚ ᱠᱷᱚᱡ ᱫᱚ ᱢᱟᱨᱮ ᱤᱫᱤᱜ ᱠᱟᱱ ᱠᱟᱛᱷᱟ, ᱚᱱᱟ ᱫᱚ ᱤᱨᱮᱡᱽ ᱤᱫᱤᱜᱼᱟ᱾ ᱥᱮᱫᱟᱭᱟᱜ ᱠᱟᱛᱷᱟᱧ ᱟᱹᱵᱤᱱ ᱠᱩᱞᱤ ᱯᱮᱭᱟ, ᱯᱮ ᱞᱟᱹᱭ ᱫᱟᱲᱮᱭᱟᱜᱼᱟ? ᱦᱮᱸ, 5 ᱠᱞᱟᱥ ᱨᱮ, 5 ᱠᱞᱟᱥ ᱨᱮ ᱢᱟᱱᱮ 25 ᱵᱚᱨᱥᱚ ᱞᱟᱛᱟᱨ ᱨᱮ ᱛᱤᱱ ᱡᱚᱠᱷᱟ ᱚᱠᱚᱭ ᱠᱚᱯᱮ ᱚᱞᱚᱜ ᱠᱟᱱ ᱛᱟᱦᱮᱸᱜᱼᱟ, 5 ᱠᱞᱟᱥ ᱯᱮ ᱛᱟᱦᱮᱸ ᱠᱟᱱᱟ, ᱤᱱᱟᱹ ᱚᱠᱛᱚ ᱨᱮ ᱚᱠᱟᱨᱮ ᱛᱤᱱᱟᱹᱜ ᱰᱷᱮᱨ ᱯᱮ ᱤᱡ ᱞᱮᱜᱼᱟ ᱯᱮ ᱩᱭᱦᱟᱹᱨ ᱫᱟᱲᱮᱭᱟᱜᱼᱟ? ᱵᱟᱯᱮ ᱩᱭᱦᱟᱹᱨ ᱫᱟᱲᱮᱭᱟᱜᱼᱟ᱾ ᱚᱱᱟ ᱫᱚ ᱵᱟᱯᱮ ᱩᱭᱦᱟᱹᱨ ᱫᱟᱲᱮᱭᱟᱜᱼᱟ ᱩᱱ ᱡᱚᱠᱷᱟᱜᱟᱜ ᱠᱟᱛᱷᱟ᱾ ᱱᱚᱜᱼᱚ ᱱᱚᱣᱟ ᱢᱤᱫᱴᱮᱱ ᱠᱟᱛᱷᱟᱧ ᱞᱟᱹᱭᱮᱜᱼᱟ, ᱱᱚᱣᱟ ᱫᱚ ᱥᱤᱨᱤᱭᱟᱥ ᱟᱞᱚᱯᱮ ᱦᱟᱛᱟᱣ ᱛᱟᱵᱚᱱᱟ᱾ ᱥᱮᱫᱟᱭ ᱠᱟᱛᱷᱟ, ᱢᱟᱱᱮ ᱱᱚᱣᱟ ᱢᱟᱭᱤᱱᱰ ᱨᱮᱱᱟᱜ ᱠᱟᱛᱷᱟᱧ ᱞᱟᱹᱭᱮᱜᱼᱟ, ᱱᱚᱣᱟ ᱫᱚ ᱤᱨᱮᱡᱚᱜ ᱜᱮᱭᱟ, ᱯᱟᱹᱪᱷᱞᱟᱹᱣᱟᱜ ᱫᱚ ᱰᱤᱞᱤᱴ ᱤᱫᱤᱜᱼᱟ, ᱱᱤᱛᱟᱜ ᱫᱚ ᱥᱮᱵᱷ ᱤᱫᱤᱜᱼᱟ᱾ ᱚᱱᱠᱟ ᱜᱮ ᱱᱚᱣᱟ ᱠᱟᱛᱷᱟ ᱠᱚ ᱢᱟᱨᱮ ᱤᱫᱤᱜ ᱠᱷᱟᱱ ᱰᱤᱞᱤᱴ ᱤᱫᱤᱜᱼᱟ, ᱟᱹᱵᱤᱱ ᱵᱷᱤᱛᱤᱨ ᱨᱮ ᱨᱟᱹᱜᱤ ᱨᱟᱯᱟᱜᱤ, ᱚᱱᱟ ᱟᱨᱦᱚᱸ ᱥᱚᱡᱷᱮ ᱨᱩᱣᱟᱹᱲᱚᱜᱼᱟ, ᱟᱨᱦᱚᱸ ᱵᱤᱱ ᱢᱮᱥᱟ ᱨᱩᱣᱟᱹᱲᱚᱜᱼᱟ᱾ ᱚᱱᱠᱟ ᱦᱩᱭᱩᱜ ᱠᱟᱱᱟ, ᱧᱮᱞᱚᱜᱚᱜ ᱠᱟᱱᱟ, ᱡᱮᱛᱮ ᱛᱟᱯᱟᱢ ᱠᱟᱛᱮᱫ ᱦᱚᱸᱠᱚ ᱢᱮᱥᱟ ᱨᱩᱣᱟᱹᱲᱚᱜ ᱠᱟᱱᱟ᱾ ᱟᱫᱚ ᱚᱱᱟᱜᱮ ᱥᱳᱥᱟᱞ ᱢᱤᱰᱤᱭᱟ ᱨᱮ ᱟᱹᱜᱩ ᱫᱚ ᱵᱟᱭ ᱩᱪᱤᱛ ᱠᱟᱱ ᱛᱟᱦᱮᱸᱫᱼᱟ, ᱟᱫᱚ ᱦᱟᱸᱜ ᱟᱹᱜᱩ ᱦᱩᱭ ᱟᱠᱟᱱᱟ᱾ ᱟᱯᱮ ᱵᱷᱤᱛᱤᱨ ᱨᱮ ᱱᱚᱣᱟ ᱫᱚ ᱫᱩᱲᱩᱵ ᱠᱟᱛᱮᱫ ᱯᱮ ᱥᱚᱡᱷᱮ ᱠᱷᱟᱱ ᱫᱚ ᱱᱟᱯᱟᱭᱚᱜᱼᱟ᱾ ᱱᱮᱜᱼᱮ ᱱᱤᱭᱟᱹ ᱠᱟᱛᱷᱟ ᱜᱮ᱾ ᱱᱚᱣᱟ ᱵᱷᱤᱰᱤᱭᱳ ᱦᱟᱸᱜ ᱚᱠᱚᱭ ᱚᱠᱟ ᱞᱮᱠᱟ ᱯᱮ ᱵᱩᱡᱷᱟᱹᱣ ᱠᱮᱜᱼᱟ ᱤᱧ ᱵᱟᱹᱧ ᱵᱟᱲᱟᱭᱟ᱾ ᱚᱠᱚᱭ ᱠᱚᱛᱟᱨ ᱦᱟᱸᱜ ᱵᱟᱹᱲᱤᱡ ᱠᱚᱢᱮᱱᱴ ᱯᱮ ᱮᱢᱟ, ᱚᱠᱚᱭ ᱠᱚᱛᱟᱨ ᱦᱟᱸᱜ ᱵᱮᱥ ᱠᱚᱢᱮᱱᱴ ᱯᱮ ᱮᱢᱟ᱾ ᱵᱟᱹᱲᱤᱡ ᱠᱚᱢᱮᱱᱴ ᱯᱮ ᱮᱢ ᱨᱮᱦᱚᱸ ᱤᱧ ᱪᱮᱛᱟᱱ ᱨᱮᱫᱚ ᱩᱱᱟᱹᱜ ᱤᱯᱷᱮᱠᱴ ᱠᱚᱫᱚ ᱵᱟᱭ ᱯᱟᱲᱟᱜᱼᱟ, ᱪᱮᱫᱟᱜ ᱥᱮ ᱤᱧ ᱫᱚ ᱦᱟᱸᱜ ᱟᱹᱰᱤ ᱫᱤᱱ ᱠᱷᱚᱱ ᱤᱭᱩᱴᱩᱵᱽ ᱨᱤᱧ ᱠᱟᱹᱢᱤ ᱟᱹᱜᱩ ᱠᱟᱜᱼᱟ᱾ ᱛᱮᱦᱮᱧ ᱢᱟ ᱵᱟᱝᱟ, ᱟᱹᱰᱤ ᱫᱤᱱ ᱠᱷᱚᱱ, ᱛᱤᱥ ᱠᱷᱚᱱ, ᱦᱟᱱᱮ 2018 ᱢᱚᱥᱤᱦᱟ ᱠᱷᱚᱱᱤᱧ ᱠᱟᱹᱢᱤ ᱠᱮᱜᱼᱟ᱾ ᱱᱚᱣᱟ 25 ᱦᱩᱭᱮᱱ ᱜᱮᱭᱟ, ᱢᱟᱱᱮ 7 ᱵᱚᱪᱷᱚᱨᱤᱧ ᱠᱟᱹᱢᱤ ᱠᱮᱜᱼᱟ᱾ ᱱᱚᱣᱟ ᱛᱟᱞᱟᱨᱮ ᱦᱟᱡᱟᱨ ᱦᱟᱡᱟᱨ ᱵᱟᱹᱲᱤᱡ ᱠᱚᱢᱮᱱᱴ, ᱱᱚᱣᱟ ᱛᱟᱞᱟᱨᱮ ᱦᱟᱡᱟᱨ ᱦᱟᱡᱟᱨ ᱠᱚᱱᱴᱨᱳᱵᱷᱟᱨᱥᱤ, ᱱᱚᱣᱟ ᱛᱟᱞᱟᱨᱮ ᱦᱟᱡᱟᱨ ᱦᱟᱡᱟᱨ ᱨᱳᱥᱴᱤᱝ᱾ ᱛᱤᱱᱟᱹᱜ ᱜᱟᱱ ᱵᱷᱤᱰᱤᱭᱳ ᱨᱮ ᱛᱤᱱᱟᱹᱜ ᱜᱟᱱ ᱚᱠᱚᱭ ᱠᱚ ᱢᱮᱱ ᱠᱟᱣᱫᱤᱧᱟ, ᱛᱤᱱᱟᱹᱜ ᱪᱤᱠᱟᱹ ᱟᱠᱟᱱᱟ, ᱯᱚᱡᱤᱴᱤᱵᱷ ᱦᱚᱸ ᱦᱩᱭ ᱟᱠᱟᱱᱟ, ᱱᱮᱜᱮᱴᱤᱵᱷ ᱦᱚᱸ ᱦᱩᱭ ᱟᱠᱟᱱᱟ᱾ ᱚᱱᱟ ᱠᱷᱟᱹᱛᱤᱨ ᱤᱧ ᱫᱚ ᱤᱱᱠᱟᱹ ᱜᱮ ᱢᱤᱱᱟᱹᱧᱟ, ᱤᱧ ᱫᱚ ᱤᱱᱠᱟᱹ ᱥᱴᱮᱱᱰ ᱨᱮᱜᱮ ᱢᱤᱱᱟᱹᱧᱟ᱾ 7 ᱵᱚᱨᱥᱚ ᱦᱩᱭᱱᱟᱧ ᱠᱟᱹᱢᱤᱭᱮᱫᱼᱟ, ᱟᱜᱟᱢ ᱫᱤᱱ ᱨᱮᱦᱚᱸᱧ ᱠᱟᱹᱢᱤᱭᱟ᱾ ᱛᱚ ᱚᱱᱟᱜᱮ ᱚᱠᱚᱭ ᱚᱠᱟ ᱞᱮᱠᱟ ᱯᱮ ᱠᱚᱢᱮᱱᱴᱮᱜᱼᱟ, ᱚᱱᱟ ᱫᱚ ᱟᱯᱮᱭᱟᱜ ᱢᱟᱭᱤᱱᱰ ᱨᱮᱱᱟᱜ ᱵᱮᱯᱟᱨ ᱠᱟᱱᱟ᱾ ᱤᱧ ᱫᱚ ᱚᱱᱟ ᱤᱫᱤ ᱠᱟᱛᱮ ᱫᱚ ᱪᱮᱫ ᱦᱚᱸ ᱵᱟᱹᱧ ᱞᱟᱹᱭᱟ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫ ᱠᱮᱜᱼᱟ᱾ ᱦᱮᱸ, ᱢᱮᱱᱠᱷᱟᱱ ᱱᱤᱱᱟᱹᱜ ᱫᱚᱧ ᱞᱟᱹᱭᱟ, ᱠᱚᱢᱮᱱᱴ ᱛᱟᱵᱚᱱ ᱯᱮ, ᱵᱟᱹᱲᱤᱡᱟᱜ ᱯᱮ ᱠᱚᱢᱮᱱᱴ ᱠᱮᱫ, ᱵᱮᱥᱟᱜ ᱯᱮ ᱠᱚᱢᱮᱱᱴ ᱠᱮᱫ, ᱢᱮᱱᱠᱷᱟᱱ ᱠᱚᱢᱮᱱᱴ ᱛᱟᱵᱚᱱ ᱯᱮ᱾ ᱤᱧ ᱫᱚ ᱦᱟᱸᱜ ᱤᱧ ᱧᱮᱞᱮᱫ ᱜᱮᱭᱟ᱾ ᱢᱟ ᱮᱱᱠᱷᱟᱱ ᱡᱚᱦᱟᱨ ᱜᱮ᱾